ᱴᱟᱠᱟ᱾ ᱴᱟᱠᱟ ᱛᱟᱦᱮᱱ ᱠᱷᱟᱱ ᱟᱢ ᱫᱚ ᱢᱟᱰᱣᱟ ᱪᱮᱛᱟᱱ ᱨᱮ ᱢᱟᱱᱚᱛ ᱯᱮᱲᱟ᱾ ᱴᱟᱠᱟ ᱛᱟᱦᱮᱱ ᱠᱷᱟᱱ ᱟᱢ ᱫᱚ ᱟᱹᱛᱩ ᱨᱮ ᱜᱟᱹᱠᱷᱩᱲ ᱜᱚᱢᱠᱮ᱾ ᱴᱟᱠᱟ ᱛᱟᱦᱮᱱ ᱠᱷᱟᱱ ᱟᱢ ᱫᱚ ᱥᱚᱢᱟᱡᱽ ᱨᱮ ᱥᱟᱶᱛᱟ ᱥᱩᱥᱟᱹᱨᱤᱭᱟᱹ᱾ ᱴᱟᱠᱟ ᱛᱟᱦᱮᱱ ᱠᱷᱟᱱ ᱟᱢ ᱫᱚ ᱨᱟᱡᱽᱱᱤᱛᱤ ᱨᱮ ᱢᱟᱨᱟᱝ ᱱᱮᱛᱟ᱾ ᱴᱟᱠᱟ ᱛᱟᱦᱮᱱ ᱠᱷᱟᱱ ᱟᱢ ᱫᱚ ᱡᱚᱛᱚ ᱦᱚᱲ ᱨᱤᱱ ᱵᱷᱟᱹᱜᱤ ᱜᱟᱛᱮ᱾ ᱴᱟᱠᱟ ᱛᱟᱦᱮᱱ ᱠᱷᱟᱱ ᱟᱢ ᱫᱚ ᱜᱚᱜᱚ ᱵᱟᱵᱟ ᱨᱤᱱ ᱵᱷᱟᱜᱮ ᱦᱚᱯᱚᱱ᱾ ᱴᱟᱠᱟ ᱛᱟᱦᱮᱱ ᱠᱷᱟᱱ ᱱᱟᱹᱭᱦᱟᱹᱨ ᱨᱮ ᱟᱢ ᱫᱚ ᱵᱷᱟᱜᱮ ᱡᱟᱶᱟᱭ ᱜᱚᱢᱠᱮ᱾ ᱴᱟᱠᱟ ᱛᱟᱦᱮᱱ ᱠᱷᱟᱱ ᱟᱢ ᱫᱚ ᱤᱨᱤᱞ ᱠᱚᱨᱤᱱ ᱱᱟᱯᱟᱭ ᱛᱮᱧᱟᱝ᱾ ᱴᱟᱠᱟ ᱛᱟᱦᱮᱱ ᱠᱷᱟᱱ ᱟᱢ ᱫᱚ ᱯᱮᱲᱟ ᱠᱚᱨᱤᱱ ᱫᱟᱢᱟᱱ ᱦᱚᱲ᱾ ᱴᱟᱠᱟ ᱛᱟᱦᱮᱱ ᱠᱷᱟᱱ ᱟᱢ ᱫᱚ ᱜᱟᱛᱮ ᱠᱚ ᱴᱷᱮᱱ ᱟᱹᱰᱤ ᱡᱚᱴᱟᱣ᱾ ᱴᱟᱠᱟ ᱛᱟᱦᱮᱱ ᱠᱷᱟᱱ ᱟᱢ ᱫᱚ ᱮᱨᱟ ᱴᱷᱮᱱ ᱱᱟᱯᱟᱭ ᱡᱟᱶᱟᱭ᱾ ᱴᱟᱠᱟ ᱛᱟᱦᱮᱱ ᱠᱷᱟᱱ ᱟᱢ ᱫᱚ ᱦᱚᱯᱚᱱ ᱦᱚᱯᱚᱱ ᱮᱨᱟ ᱠᱚ ᱴᱷᱮᱱ ᱵᱷᱟᱜᱮ ᱵᱟᱵᱟ᱾ ᱟᱨ ᱡᱟᱦᱟᱸᱭ ᱴᱷᱮᱱ ᱴᱟᱠᱟ ᱵᱟᱹᱱᱩᱜᱼᱟ, ᱩᱱᱤ ᱴᱷᱮᱱ ᱪᱮᱫ ᱦᱚᱸ ᱵᱟᱹᱱᱩᱜᱼᱟ᱾ ᱦᱩᱞᱟᱹᱥ ᱨᱮ ᱛᱟᱦᱮᱱ ᱥᱟᱱᱟᱢ ᱠᱷᱟᱱ ᱱᱚᱣᱟ ᱠᱟᱛᱷᱟ ᱦᱩᱫᱤᱥ ᱡᱚᱝ ᱢᱮ ᱡᱮ ᱟᱢᱟᱜ ᱦᱚᱢᱚᱨ ᱛᱮ ᱚᱠᱚᱭᱟᱜ ᱪᱩᱞᱦᱟᱹ ᱥᱮᱸᱜᱮᱞ ᱦᱚᱸ ᱵᱟᱭ ᱤᱬᱤᱡᱚᱜᱼᱟ᱾ ᱱᱚᱣᱟ ᱜᱮ ᱥᱟᱹᱨᱤᱭᱟ ᱡᱮ ᱫᱟᱜ ᱨᱮ ᱯᱟᱭᱨᱟᱜ ᱠᱟᱱ ᱦᱚᱲᱮ ᱩᱱᱩᱢᱚᱜᱼᱟ, ᱰᱷᱤᱯ ᱠᱷᱚᱱ ᱠᱚᱭᱚᱜ ᱟᱠᱟᱫ ᱦᱚᱲ ᱫᱚ ᱵᱟᱝ᱾ ᱢᱮᱱᱠᱷᱟᱱ ᱱᱚᱣᱟ ᱦᱚᱸ ᱥᱟᱹᱨᱤ ᱜᱮᱭᱟ, ᱰᱷᱤᱯ ᱨᱮ ᱛᱤᱸᱜᱩ ᱠᱟᱛᱮ ᱠᱚᱭᱚᱜ ᱟᱠᱟᱫ ᱦᱚᱲ ᱫᱚ ᱯᱟᱭᱨᱟᱜ ᱵᱟᱭ ᱵᱟᱲᱟᱭᱟ᱾ ᱟᱢᱟᱜ ᱡᱚᱞᱚᱱ ᱦᱚᱲ ᱴᱷᱮᱱ ᱟᱞᱚᱢ ᱥᱚᱫᱚᱨᱟ, ᱪᱮᱫᱟᱜ ᱥᱮ ᱡᱚᱛᱚ ᱚᱲᱟᱜ ᱨᱮ ᱢᱚᱞᱚᱢ ᱫᱚ ᱵᱟᱹᱱᱩᱜᱼᱟ, ᱢᱮᱱᱠᱷᱟᱱ ᱵᱩᱞᱩᱝ ᱡᱚᱛᱚ ᱚᱲᱟᱜ ᱨᱮ ᱢᱮᱱᱟᱜᱼᱟ᱾ ᱟᱨ ᱩᱱᱠᱩ ᱛᱟᱺᱜᱤ ᱨᱮ ᱢᱮᱱᱟᱜ ᱠᱚᱣᱟ ᱟᱢᱟᱜ ᱡᱚᱞᱚᱱ ᱨᱮ ᱮᱨᱟᱢ ᱞᱟᱹᱜᱤᱫ᱾ ᱜᱚᱨᱚᱡᱽ ᱵᱟᱹᱱᱩᱜ ᱛᱟᱢᱟ, ᱧᱮᱞ ᱚᱪᱚᱜ ᱞᱮᱠᱟ ᱟᱞᱚᱢ ᱫᱩᱞᱟᱹᱲᱟ᱾ ᱵᱟᱢ ᱠᱟᱹᱢᱤ ᱯᱩᱨᱟᱹᱣ ᱫᱟᱲᱮᱭᱟᱜᱼᱟ, ᱟᱞᱚᱢ ᱠᱤᱨᱤᱭᱟᱹᱜᱼᱟ᱾ ᱟᱢᱟᱜ ᱫᱮᱭᱟ ᱫᱚ ᱫᱤᱲᱦᱚᱭ ᱛᱟᱢ, ᱪᱮᱫᱟᱜ ᱥᱮ ᱥᱟᱵᱟᱥᱤ ᱟᱨ ᱫᱷᱚᱠᱟ ᱵᱟᱱᱟᱨ ᱜᱮ ᱫᱮᱭᱟ ᱥᱮᱫ ᱨᱮᱠᱚ ᱮᱢᱚᱜᱼᱟ᱾ ᱡᱟᱦᱟᱸᱭ ᱮᱴᱟᱜ ᱦᱚᱲᱟᱜ ᱠᱚ ᱵᱷᱟᱫᱮᱥ ᱮᱫᱟ, ᱩᱱᱠᱩ ᱫᱚ ᱡᱤᱵᱚᱱ ᱨᱮ ᱪᱮᱫ ᱦᱚᱸ ᱵᱟᱝ ᱠᱚ ᱧᱟᱢ ᱫᱟᱲᱮᱭᱟᱜᱼᱟ, ᱟᱨ ᱡᱟᱦᱟᱸᱭ ᱠᱚ ᱥᱟᱦᱟᱣ ᱮᱫᱟ, ᱩᱱᱠᱩ ᱫᱚ ᱡᱚᱛᱚᱣᱟᱜ ᱠᱚ ᱧᱟᱢᱟ᱾ ᱚᱱᱟᱛᱮ ᱚᱠᱚᱭ ᱡᱩᱫᱤ ᱟᱢᱮ ᱵᱷᱟᱫᱮᱥᱟᱢ ᱠᱟᱱᱟ, ᱟᱞᱚᱢ ᱠᱟᱹᱦᱤᱥᱚᱜᱼᱟ᱾ ᱟᱢ ᱟᱢᱛᱮ ᱪᱚᱞᱚᱱ ᱵᱷᱟᱜᱮ ᱢᱮ ᱟᱨ ᱞᱟᱦᱟᱜ ᱢᱮ᱾ ᱠᱟᱬᱵᱟ ᱨᱮ ᱥᱟᱵ ᱠᱟᱛᱮ ᱛᱟᱭᱚᱢ ᱥᱮᱫ ᱟᱞᱚᱢ ᱠᱚᱭᱚᱜᱟ᱾ ᱢᱤᱫ ᱫᱷᱟᱣ ᱥᱟᱠᱥᱮᱥ ᱵᱟᱢ ᱧᱟᱢ ᱞᱮᱜᱼᱟ, ᱫᱚᱥᱟᱨ ᱫᱷᱟᱣ ᱦᱚᱸᱢ ᱦᱮᱨᱟᱣ ᱮᱱᱟ, ᱛᱚ ᱪᱮᱫ ᱪᱤᱠᱟᱹᱭᱮᱱᱟ? ᱤᱥᱥᱚᱨ ᱦᱚᱸᱛᱚ ᱵᱟᱭ ᱧᱟᱢ ᱟᱠᱟᱱᱟ, ᱮᱱᱛᱮ ᱨᱮᱦᱚᱸ ᱵᱚᱸᱜᱟ ᱥᱮᱵᱟ ᱢᱟᱛᱚ ᱵᱟᱵᱚᱱ ᱵᱟᱹᱜᱤ ᱟᱠᱟᱜᱼᱟ᱾ ᱠᱤᱪᱷᱩ ᱫᱤᱱ ᱞᱟᱦᱟ ᱨᱮᱱᱟᱝ ᱠᱟᱛᱷᱟ, APJ Abdul ᱠᱟᱞᱟᱢ ᱦᱚᱸ ᱢᱤᱫ ᱡᱚᱠᱷᱮᱡ ᱡᱤᱵᱚᱱ ᱞᱟᱹᱲᱦᱟᱹᱭ ᱨᱮ ᱦᱮᱨᱟᱣ ᱞᱮᱱᱟ᱾ NDA exam ᱵᱟᱭ ᱯᱟᱥ ᱫᱟᱲᱮᱭᱟᱫᱟ᱾ ᱰᱮᱨᱟᱰᱩᱱ ᱥᱮᱱᱚᱜ ᱞᱟᱹᱜᱤᱫ ᱯᱩᱭᱥᱟᱹ ᱛᱟᱦᱮᱸ ᱠᱟᱱᱟ, ᱢᱮᱱᱠᱷᱟᱱ ᱨᱩᱣᱟᱹᱲ ᱞᱟᱹᱜᱤᱫ ᱫᱚ ᱵᱟᱝ᱾ ᱟᱹᱭᱩᱵ ᱚᱠᱛᱮ ᱴᱟᱠᱟ ᱵᱟᱹᱱᱩᱜᱼᱟ, ᱡᱚᱢᱟᱜ ᱵᱟᱹᱱᱩᱜᱼᱟ᱾ ᱢᱚᱱ ᱨᱮ ᱦᱩᱫᱤᱥᱚᱜ ᱠᱟᱱᱟ, ᱫᱟᱹᱭᱟᱜ ᱥᱚᱱᱟ ᱵᱟᱸᱫᱷᱟ ᱠᱟᱛᱮᱧ ᱦᱮᱡ ᱞᱮᱱᱟ᱾ ᱟᱸᱥ ᱛᱟᱦᱮᱸ ᱠᱟᱱᱟ ᱯᱟᱭᱞᱚᱴ ᱤᱧ ᱦᱩᱭᱩᱜᱼᱟ, ᱨᱩᱣᱟᱹᱲ ᱞᱟᱹᱜᱤᱫ ᱯᱩᱭᱥᱟᱹ ᱵᱟᱹᱱᱩᱜᱼᱟ᱾ ᱱᱚᱝᱠᱟᱱ ᱱᱤᱫᱷᱟᱹᱱ ᱠᱟᱛᱮ ᱡᱤᱣᱤᱫ ᱛᱟᱦᱮᱱ ᱨᱮ ᱪᱮᱫ ᱞᱟᱵᱷ? ᱱᱚᱣᱟ ᱜᱟᱰᱟ ᱫᱟᱜ ᱨᱮᱜᱮ ᱡᱤᱣᱤᱧ ᱟᱞᱟᱭ ᱜᱤᱰᱤᱭᱟ᱾ ᱩᱱ ᱚᱠᱛᱮ ᱚᱱᱟ ᱜᱟᱰᱟ ᱫᱷᱟᱨᱮ ᱨᱮ ᱢᱤᱫ ᱥᱟᱫᱷᱩᱭ ᱛᱟᱦᱮᱸ ᱠᱟᱱᱟ, ᱧᱩᱛᱩᱢ ᱛᱟᱭ ᱵᱟᱵᱟ ᱥᱤᱵᱟᱱᱚᱱᱫᱚ᱾ ᱩᱱᱤ ᱡᱚᱠᱷᱚᱱ ᱟᱵᱫᱩᱞ ᱠᱟᱞᱟᱢᱮ ᱧᱮᱞ ᱠᱮᱫᱮᱭᱟ ᱟᱨ ᱥᱩᱨᱛᱮ ᱥᱮᱱ ᱠᱟᱛᱮ ᱠᱩᱞᱤ ᱠᱮᱫᱮᱭᱟᱭ, "ᱚᱠᱟ ᱠᱷᱚᱱᱮᱢ ᱦᱮᱡ ᱟᱠᱟᱱᱟ?" ᱠᱚᱞᱟᱢᱮ ᱨᱩᱣᱟᱹᱲ ᱠᱮᱫᱟ, "ᱠᱮᱨᱚᱲ ᱠᱷᱚᱱ᱾ ᱨᱩᱣᱟᱹᱲ ᱥᱮᱱᱚᱜ ᱞᱟᱹᱜᱤᱫ ᱯᱩᱭᱥᱟᱹ ᱵᱟᱹᱱᱩᱜᱼᱟ, ᱚᱱᱟᱛᱮ ᱱᱚᱣᱟ ᱜᱟᱰᱟ ᱫᱟᱜ ᱨᱮ ᱫᱚᱱ ᱜᱩᱡᱩᱜ ᱞᱟᱹᱜᱤᱫ ᱤᱧ ᱢᱚᱱᱮ ᱡᱚᱝ ᱠᱟᱱᱟ᱾" ᱵᱟᱵᱟ ᱥᱤᱵᱟᱱᱚᱱᱫᱚᱭ ᱢᱮᱱ ᱠᱮᱫᱟ, "ᱨᱩᱣᱟᱹᱲ ᱞᱟᱹᱜᱤᱫ ᱯᱩᱭᱥᱟᱹ ᱤᱧ ᱮᱢᱟᱢᱟ, ᱫᱤᱥᱚᱢ ᱛᱮ ᱨᱩᱣᱟᱹᱲ ᱢᱮ, ᱟᱨ ᱠᱤᱪᱷᱩ ᱱᱟᱣᱟ ᱞᱮᱠᱟᱛᱮ ᱥᱟᱯᱲᱟᱜ ᱢᱮ, ᱱᱟᱣᱟ ᱠᱤᱪᱷᱩ ᱠᱟᱹᱢᱤ ᱢᱮ᱾" ᱠᱚᱞᱟᱢ ᱥᱟᱦᱮᱵᱽ ᱫᱤᱥᱚᱢ ᱛᱮ ᱨᱩᱣᱟᱹᱲ ᱮ ᱨᱮᱵᱮᱱ ᱮᱱᱟ ᱟᱨ ᱨᱩᱣᱟᱹᱲ ᱠᱟᱱ ᱚᱠᱛᱮ ᱥᱟᱫᱷᱩᱭ ᱜᱚᱲ ᱟᱫᱮ ᱛᱮ ᱠᱩᱞᱤ ᱠᱮᱫᱮᱭᱟ, "ᱵᱟᱵᱟ, ᱟᱢ ᱢᱟ ᱟᱹᱠᱤᱞᱟᱱ ᱯᱚᱱᱰᱤᱛ ᱦᱚᱲ ᱠᱟᱱᱟᱢ, ᱛᱚᱵᱮ ᱞᱟᱹᱭᱟᱹᱧ ᱢᱮᱥᱮ, ᱤᱧ ᱫᱚ ᱪᱮᱫ ᱤᱧ ᱵᱟᱹᱲᱤᱡ ᱟᱠᱟᱫ ᱛᱮ ᱥᱤᱥᱤᱨᱡᱟᱹᱣᱤᱡ ᱱᱚᱣᱟ ᱪᱟᱹᱠᱨᱤ ᱦᱚᱸ ᱵᱟᱭ ᱮᱢᱟᱫ ᱫᱤᱧᱟ?" ᱵᱟᱵᱟ ᱥᱤᱵᱟᱱᱚᱱᱫᱚᱭ ᱨᱚᱲ ᱨᱩᱣᱟᱹᱲ ᱟᱫᱮᱭᱟ, "ᱵᱟᱝᱟ, ᱵᱟᱝᱟ, ᱟᱢ ᱵᱟᱢ ᱦᱮᱨᱟᱣ ᱟᱠᱟᱱᱟ, ᱟᱢ ᱚᱠᱟᱴᱟᱜ ᱦᱚᱸ ᱵᱟᱢ ᱵᱟᱹᱲᱤᱡ ᱟᱠᱟᱫᱼᱟ᱾ ᱥᱤᱥᱤᱨᱡᱟᱹᱣᱤᱡ ᱟᱢ ᱱᱚᱣᱟ ᱪᱟᱹᱠᱨᱤ ᱵᱟᱭ ᱮᱢ ᱟᱠᱟᱫ ᱢᱮᱭᱟ, ᱪᱮᱫᱟᱜ ᱪᱮ ᱱᱚᱣᱟ ᱠᱷᱚᱱ ᱛᱮ ᱟᱨᱦᱚᱸ ᱢᱟᱨᱟᱝ ᱵᱷᱟᱜᱮ ᱠᱟᱹᱢᱤ ᱞᱟᱹᱜᱤᱫ ᱟᱢ ᱫᱚ ᱡᱚᱛᱚᱱ ᱫᱚᱦᱚ ᱟᱠᱟᱫ ᱢᱮᱭᱟ᱾ ᱟᱢ ᱦᱚᱸ ᱵᱚᱭᱦᱟ, ᱢᱤᱫ ᱫᱷᱟᱣ ᱮᱢ ᱦᱮᱨᱟᱣ ᱮᱱ ᱠᱷᱟᱱ ᱟᱞᱚᱢ ᱢᱮᱱᱟ ᱡᱤᱵᱚᱱ ᱜᱮ ᱥᱮᱥ ᱮᱱᱟ ᱢᱮᱱᱛᱮ᱾ ᱱᱟᱣᱟ ᱞᱮᱠᱟᱛᱮ ᱥᱟᱯᱲᱟᱜ ᱢᱮ, ᱱᱟᱣᱟ ᱞᱮᱠᱟᱛᱮ ᱠᱟᱹᱢᱤ ᱮᱦᱚᱵ ᱢᱮ, ᱱᱚᱣᱟ ᱵᱷᱟᱹᱵᱤ ᱠᱟᱛᱮ ᱡᱮ ᱥᱤᱥᱤᱨᱡᱟᱹᱣᱤᱡ ᱮ ᱵᱟᱪᱷᱟᱣ ᱵᱷᱮᱜᱟᱨ ᱟᱠᱟᱫ ᱢᱮᱭᱟᱭ ᱟᱨ ᱠᱤᱪᱷᱩ ᱢᱟᱨᱟᱝ ᱠᱟᱹᱢᱤ ᱞᱟᱹᱜᱤᱫ᱾ ᱥᱤᱨᱡᱚᱱᱤᱭᱟᱹ ᱟᱥᱤᱥ ᱛᱮ ᱠᱟᱹᱢᱤ ᱢᱮ ᱠᱤᱪᱷᱩ ᱱᱚᱝᱠᱟ, ᱡᱮᱢᱚᱱ ᱦᱚᱲ ᱧᱮᱞ ᱠᱟᱛᱮ ᱠᱟᱹᱢᱤ ᱥᱟᱱᱟ ᱠᱚᱣᱟ ᱟᱢ ᱞᱮᱠᱟ᱾